ᱥᱟᱱᱛᱟᱲᱤ ᱦᱩᱞ ᱪᱟᱸᱫᱚ ᱨᱮ ᱥᱟᱱᱟᱢ ᱠᱚᱜᱮ ᱥᱟᱱᱛᱟᱲᱤ ᱥᱮᱪᱮᱫ ᱯᱟᱦᱴᱟ ᱠᱷᱚᱱ ᱦᱩᱞ ᱥᱟᱭ ᱡᱚᱦᱟᱨ᱾ ᱛᱮᱦᱮᱧ ᱫᱚ ᱦᱩᱞ ᱢᱟᱦᱟ ᱞᱟᱹᱭ ᱛᱮᱜᱮ ᱠᱩᱠᱞᱤ ᱞᱟᱹᱱᱟᱹᱭ ᱵᱚ ᱜᱟᱞᱚᱪᱟ᱾ ᱫᱮᱞᱟ ᱛᱚᱵᱮ ᱵᱚ ᱮᱛᱚᱦᱚᱵ ᱞᱮᱜᱮ᱾ ᱛᱮᱦᱮᱧᱟᱜ ᱯᱳᱭᱞᱳ ᱠᱩᱠᱞᱤ ᱫᱚ ᱦᱩᱭᱩᱜ ᱠᱟᱱᱟ, ᱥᱤᱫᱩ ᱠᱟᱹᱱᱩ ᱛᱟᱹᱠᱤᱱᱟᱜ ᱡᱟᱱᱟᱢ ᱟᱛᱳ ᱫᱚ ᱚᱠᱟᱨᱮ ᱛᱟᱦᱮᱸ ᱠᱟᱱᱟ? ᱛᱤᱞᱠᱟᱹᱰᱤ, ᱵᱷᱚᱜᱽᱱᱟᱰᱤ, ᱩᱞᱤᱰᱤ, ᱥᱟᱶᱛᱟᱞᱰᱤ᱾ ᱱᱚᱣᱟ ᱨᱮᱱᱟᱜ ᱞᱟᱹᱱᱟᱹᱭ ᱫᱚ ᱠᱟᱱᱟ ᱵᱷᱚᱜᱽᱱᱟᱰᱤ᱾ ᱫᱚᱥᱟᱨ ᱠᱩᱠᱞᱤ, ᱦᱩᱞ ᱚᱠᱛᱮ ᱢᱚᱦᱮᱥᱞᱟᱞ ᱫᱚᱛᱛᱚ ᱟᱨ ᱠᱮᱱᱟᱨᱟᱢ ᱵᱷᱚᱠᱛᱚ ᱛᱟᱹᱠᱤᱱ ᱫᱚ ᱛᱤᱱᱟᱹᱜ ᱢᱟᱹᱦᱤᱛ ᱨᱮᱠᱚ ᱜᱚᱡ ᱞᱮᱫ ᱠᱤᱱᱟ? 30 ᱡᱩᱱ, 7 ᱡᱩᱞᱟᱭ, 8 ᱡᱩᱞᱟᱭ, ᱚᱠᱟ ᱦᱚᱸ ᱵᱟᱝ᱾ ᱱᱚᱣᱟ ᱨᱮᱱᱟᱜ ᱞᱟᱹᱱᱟᱹᱭ ᱫᱚ ᱠᱟᱱᱟ 7 ᱡᱩᱞᱟᱭ᱾ ᱛᱮᱥᱟᱨ ᱠᱩᱠᱞᱤ, ᱥᱤᱫᱩ ᱠᱟᱹᱱᱩ ᱰᱟᱦᱟᱨ ᱫᱚ ᱚᱠᱟ ᱱᱟᱜᱟᱨ ᱨᱮ ᱢᱮᱱᱟᱜ ᱟᱠᱟᱫᱟ? ᱨᱟᱸᱪᱤ, ᱦᱟᱡᱟᱨᱤᱵᱟᱜᱽ, ᱠᱳᱞᱠᱟᱛᱟ, ᱫᱩᱢᱠᱟ᱾ ᱱᱚᱣᱟ ᱨᱮᱱᱟᱜ ᱞᱟᱹᱱᱟᱹᱭ ᱫᱚ ᱠᱟᱱᱟ ᱠᱳᱞᱠᱟᱛᱟ᱾ ᱠᱳᱞᱠᱟᱛᱟ ᱱᱟᱜᱟᱨ ᱨᱮ ᱥᱤᱫᱩ ᱠᱟᱹᱱᱩ ᱰᱟᱦᱟᱨ ᱢᱮᱱᱟᱜ ᱟᱠᱟᱫᱟ᱾ ᱯᱩᱱ ᱟᱱᱟᱝ ᱠᱩᱠᱞᱤ, ᱜᱩᱨᱩ ᱜᱚᱢᱠᱮᱭᱟᱜ ᱥᱤᱫᱩ ᱠᱟᱹᱱᱩ ᱥᱟᱱᱛᱟᱲ ᱦᱩᱞ ᱜᱟᱭᱟᱱ ᱯᱩᱛᱷᱤ ᱫᱚ ᱛᱤᱥ ᱯᱩᱭᱞᱩ ᱪᱷᱟᱯᱟ ᱞᱮᱱᱟ? 1942 ᱥᱮᱨᱢᱟ, 1956 ᱥᱮᱨᱢᱟ, 1947 ᱥᱮᱨᱢᱟ, 1996 ᱥᱮᱨᱢᱟ᱾ ᱱᱚᱣᱟ ᱨᱮᱱᱟᱜ ᱞᱟᱹᱱᱟᱹᱭ ᱫᱚ ᱠᱟᱱᱟ 1996 ᱥᱮᱨᱢᱟ᱾ ᱢᱚᱬᱮ ᱟᱱᱟᱝ ᱠᱩᱠᱞᱤ, ᱥᱤᱫᱩ ᱠᱟᱹᱱᱩ ᱰᱟᱦᱟᱨ ᱫᱚ ᱚᱠᱚᱭᱟᱜ ᱛᱤ ᱛᱮ ᱩᱰᱟᱹᱣ ᱥᱟᱹᱜᱩᱱ ᱟᱠᱟᱱᱟ? ᱰᱚᱠᱴᱚᱨ ᱥᱚᱢᱵᱷᱩ ᱢᱟᱱᱰᱤ, ᱢᱟᱱᱚᱛᱟᱱ ᱩᱯᱮᱱ ᱠᱤᱥᱠᱩ, ᱰᱚᱠᱴᱚᱨ ᱥᱩᱠᱩᱢᱟᱨ ᱦᱟᱸᱥᱫᱟ, ᱢᱟᱱᱚᱛᱟᱱ ᱨᱩᱯᱪᱟᱸᱫᱽ ᱢᱩᱨᱢᱩ᱾ ᱱᱚᱣᱟ ᱨᱮᱱᱟᱜ ᱞᱟᱹᱱᱟᱹᱭ ᱫᱚ ᱠᱟᱱᱟ ᱰᱚᱠᱴᱚᱨ ᱥᱚᱢᱵᱷᱩ ᱢᱟᱱᱰᱤ᱾ ᱛᱩᱨᱩᱭ ᱟᱱᱟᱝ ᱠᱩᱠᱞᱤ, ᱥᱤᱫᱩ ᱠᱟᱹᱱᱦᱩ ᱢᱩᱨᱢᱩ ᱛᱟᱹᱠᱤᱱ ᱨᱮᱱ ᱟᱯᱟᱛ ᱧᱩᱛᱩᱢ ᱫᱚ ᱪᱮᱫ ᱠᱟᱱᱟ? ᱨᱟᱢ ᱢᱩᱨᱢᱩ, ᱪᱩᱱᱩ ᱢᱩᱨᱢᱩ, ᱪᱩᱱᱟᱨᱟᱢ ᱢᱩᱨᱢᱩ, ᱡᱤᱛᱩ ᱢᱩᱨᱢᱩ᱾ ᱱᱚᱣᱟ ᱨᱮᱱᱟᱜ ᱞᱟᱹᱱᱟᱹᱭ ᱫᱚ ᱠᱟᱱᱟ ᱪᱩᱱᱩ ᱢᱩᱨᱢᱩ᱾ ᱮᱭᱟᱭ ᱟᱱᱟᱝ ᱠᱩᱠᱞᱤ, ᱥᱤᱫᱩ ᱠᱟᱹᱱᱦᱩ ᱢᱩᱨᱢᱩ ᱛᱟᱹᱠᱤᱱ ᱨᱮᱱ ᱮᱸᱜᱟᱛ ᱧᱩᱛᱩᱢ ᱫᱚ ᱪᱮᱫ ᱠᱟᱱᱟ? ᱥᱩᱢᱤ ᱢᱩᱨᱢᱩ, ᱨᱟᱱᱤ ᱢᱩᱨᱢᱩ, ᱦᱤᱥᱤ ᱢᱩᱨᱢᱩ, ᱫᱷᱟᱹᱱᱤ ᱢᱩᱨᱢᱩ᱾ ᱱᱚᱣᱟ ᱨᱮᱱᱟᱜ ᱞᱟᱹᱱᱟᱹᱭ ᱫᱚ ᱠᱚᱢᱮᱱᱴ ᱠᱟᱛᱮ ᱞᱟᱹᱭ ᱛᱟᱵᱚᱱ ᱯᱮ᱾ ᱤᱨᱟᱹᱞ ᱟᱱᱟᱜ ᱠᱩᱠᱞᱤ, ᱥᱤᱫᱩ ᱠᱟᱹᱱᱦᱩ ᱮᱠᱥᱯᱨᱮᱥ ᱜᱟᱹᱰᱤ ᱫᱚ ᱚᱠᱟ ᱠᱷᱚᱱ ᱚᱠᱟᱨᱮ ᱦᱤᱡᱩᱜ ᱥᱮᱱᱚᱜ ᱠᱟᱱᱟ? ᱫᱤᱞᱞᱤ ᱠᱷᱚᱱ ᱦᱟᱣᱲᱟ, ᱨᱟᱸᱪᱤ ᱠᱷᱚᱱ ᱦᱟᱣᱲᱟ, ᱥᱮᱠᱮᱱᱫᱨᱟᱵᱟᱫᱽ ᱠᱷᱚᱱ ᱦᱟᱣᱲᱟ, ᱥᱤᱣᱲᱤ ᱠᱷᱚᱱ ᱦᱟᱣᱲᱟ᱾ ᱱᱚᱣᱟ ᱨᱮᱱᱟᱜ ᱞᱟᱹᱱᱟᱹᱭ ᱫᱚ ᱠᱟᱱᱟ ᱥᱤᱣᱲᱤ ᱠᱷᱚᱱ ᱦᱟᱣᱲᱟ᱾ ᱥᱤᱫᱩ ᱠᱟᱹᱱᱦᱩ ᱮᱠᱥᱯᱨᱮᱥ ᱜᱟᱹᱰᱤ ᱫᱚ ᱥᱤᱣᱲᱤ ᱠᱷᱚᱱ ᱦᱟᱣᱲᱟ ᱦᱤᱡᱩᱜ ᱥᱮᱱᱚᱜ ᱠᱟᱱᱟ᱾ ᱟᱨᱮ ᱟᱱᱟᱝ ᱠᱩᱠᱞᱤ, ᱥᱤᱫᱩ ᱠᱟᱹᱱᱦᱩ ᱤᱭᱩᱱᱤᱵᱷᱟᱨᱥᱤᱴᱤ ᱫᱚ ᱚᱠᱟᱨᱮ ᱢᱮᱱᱟᱜ ᱟᱠᱟᱫᱟ? ᱠᱳᱞᱠᱟᱛᱟ, ᱯᱩᱨᱩᱞᱤᱭᱟ, ᱫᱩᱢᱠᱟᱹ, ᱡᱷᱟᱲᱜᱨᱟᱢ᱾ ᱱᱚᱣᱟ ᱨᱮᱱᱟᱜ ᱞᱟᱹᱱᱟᱹᱭ ᱫᱚ ᱠᱟᱱᱟ ᱫᱩᱢᱠᱟᱹ᱾ 10 ᱟᱱᱟᱝ ᱠᱩᱠᱞᱤ, ᱥᱤᱫᱩ ᱢᱩᱨᱢᱩ ᱠᱟᱹᱱᱦᱩ ᱢᱩᱨᱢᱩ ᱰᱟᱠ ᱴᱤᱠᱤᱴ ᱫᱚ ᱛᱤᱥ ᱩᱪᱷᱟᱹᱱ ᱞᱮᱱᱟ? 4 ᱮᱯᱨᱤᱞ 2002, 5 ᱮᱯᱨᱤᱞ 2002, 6 ᱮᱯᱨᱤᱞ 2002, 7 ᱮᱯᱨᱤᱞ 2002᱾ ᱱᱚᱣᱟ ᱨᱮᱱᱟᱜ ᱞᱟᱹᱱᱟᱹᱭ ᱫᱚ ᱠᱟᱱᱟ 6 ᱮᱯᱨᱤᱞ 2002 ᱥᱮᱨᱢᱟ᱾ 11 ᱠᱩᱠᱞᱤ, ᱥᱤᱫᱩ ᱠᱟᱹᱱᱦᱩ ᱵᱤᱨᱥᱟ ᱡᱮᱜᱮᱛ ᱵᱤᱨᱫᱟᱹᱜᱟᱲ ᱫᱚ ᱚᱠᱟᱨᱮ ᱢᱮᱱᱟᱜ ᱟᱠᱟᱫᱟ? ᱨᱟᱸᱪᱤ, ᱫᱩᱢᱠᱟᱹ, ᱠᱳᱞᱠᱟᱛᱟ, ᱯᱩᱨᱩᱞᱤᱭᱟ᱾ ᱱᱚᱣᱟ ᱨᱮᱱᱟᱜ ᱞᱟᱹᱱᱟᱹᱭ ᱫᱚ ᱠᱟᱱᱟ ᱯᱩᱨᱩᱞᱤᱭᱟ᱾ ᱥᱤᱫᱩ ᱠᱟᱹᱱᱦᱩ ᱵᱤᱨᱥᱟ ᱡᱮᱜᱮᱛ ᱵᱤᱨᱫᱟᱹᱜᱟᱲ ᱫᱚ ᱯᱩᱨᱩᱞᱤᱭᱟ ᱡᱮᱞᱟ ᱨᱮ ᱢᱮᱱᱟᱜ ᱟᱠᱟᱫᱟ᱾ 12 ᱠᱩᱠᱞᱤ, ᱥᱟᱱᱛᱟᱲ ᱦᱩᱞ ᱚᱠᱛᱮ ᱢᱩᱨᱥᱤᱫᱟᱵᱟᱫᱽ ᱨᱮᱱ ᱢᱮᱡᱤᱥᱴᱨᱮᱴ ᱚᱠᱚᱭ ᱛᱟᱦᱮᱸ ᱞᱮᱱᱟᱭ? ᱱᱚᱣᱟ ᱨᱮᱱᱟᱜ ᱞᱟᱹᱱᱟᱹᱭ ᱫᱚ ᱠᱟᱱᱟ ᱢᱤᱥᱴᱟᱨ ᱴᱩᱯᱩᱴ᱾ 13 ᱠᱩᱠᱞᱤ, ᱦᱩᱞ ᱚᱠᱛᱮ ᱦᱩᱞᱜᱟᱹᱨᱤᱭᱟᱹ ᱠᱚ ᱜᱨᱮᱱᱴ ᱥᱟᱦᱮᱵᱟᱜ ᱠᱩᱴᱷᱤ ᱛᱤᱥ ᱠᱚ ᱞᱩᱴ ᱞᱮᱫᱟ? ᱱᱚᱣᱟ ᱨᱮᱱᱟᱜ ᱞᱟᱹᱱᱟᱹᱭ ᱫᱚ ᱠᱟᱱᱟ 1856 ᱥᱮᱨᱢᱟ 23 ᱡᱟᱱᱩᱣᱟᱨᱤ᱾ ᱢᱤᱫ ᱩᱪᱷᱟᱹᱱ, ᱤᱧᱟᱹᱜ ᱟᱨ ᱢᱤᱫᱴᱟᱝ ᱤᱭᱩᱴᱩᱵᱽ ᱪᱮᱱᱮᱞ, ᱡᱟᱦᱟᱸ ᱫᱚ ᱤᱝᱞᱤᱥ ᱛᱮᱜᱮ ᱩᱪᱷᱟᱹᱱᱚᱜ ᱠᱟᱱᱟ᱾ ᱪᱮᱱᱮᱞ ᱧᱩᱛᱩᱢ ᱫᱚ ᱥᱟᱱᱛᱟᱲᱤ ᱮᱰᱩᱠᱮᱥᱚᱱ᱾ ᱰᱤᱥᱠᱨᱤᱯᱥᱚᱱ ᱨᱮ ᱞᱤᱝᱠ ᱢᱮᱱᱟᱜᱼᱟ, ᱠᱞᱤᱠ ᱠᱟᱛᱮ ᱯᱮ ᱧᱮᱞ ᱫᱟᱲᱮᱭᱟᱜᱼᱟ᱾ ᱱᱚᱝᱠᱟ ᱜᱮ ᱠᱩᱠᱞᱤ ᱞᱟᱹᱱᱟᱹᱭ ᱧᱟᱢ ᱞᱟᱹᱜᱤᱫ ᱛᱮ ᱱᱚᱣᱟ ᱪᱮᱱᱮᱞ ᱞᱟᱭᱤᱠ, ᱥᱮᱭᱟᱨ, ᱠᱚᱢᱮᱱᱴ ᱟᱨ ᱥᱟᱵᱥᱠᱨᱟᱭᱤᱵ ᱛᱟᱵᱚᱱ ᱯᱮ᱾ ᱢᱟ ᱛᱚᱵᱮ, ᱡᱚᱦᱟᱨ᱾